ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚᱢ ᱢᱩᱨᱢᱩ᱾ ᱤᱧᱟᱹᱜ ᱱᱚᱣᱟ ᱢᱚᱠᱨᱚᱢ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱵᱚᱱ ᱟᱸᱡᱚᱢᱟ ᱟᱵᱚ ᱥᱟᱱᱛᱟᱲ ᱥᱟᱶᱛᱟ ᱨᱤᱱ ᱚᱞᱚᱜ ᱠᱚᱲᱟ ᱠᱩᱲᱤ ᱟᱨ ᱵᱟᱠᱷᱟᱱ ᱚᱞᱚᱜ ᱠᱚ ᱵᱷᱟᱜᱟᱣ ᱟᱠᱟᱱ ᱠᱚᱲᱟ ᱠᱩᱲᱤ, ᱩᱱᱠᱩ ᱤᱫᱤ ᱠᱟᱛᱮ ᱢᱤᱫ ᱵᱟᱨ ᱯᱚᱫ ᱠᱟᱛᱷᱟ ᱵᱚᱱ ᱟᱸᱡᱚᱢᱟ᱾ ᱟᱫᱚ ᱟᱵᱚ ᱥᱟᱱᱛᱟᱲ ᱥᱟᱶᱛᱟ ᱨᱤᱱ ᱡᱟᱦᱟᱸᱭ ᱚᱞᱚᱜ ᱠᱚᱲᱟ ᱠᱩᱲᱤ ᱠᱚᱠᱚ ᱚᱞᱚᱜ ᱠᱟᱱ ᱫᱚ, ᱴᱷᱤᱠ ᱟᱠᱚᱣᱟᱜ ᱜᱳᱞ ᱫᱚᱦᱚ ᱠᱟᱛᱮ ᱵᱟᱠᱚ ᱚᱞᱚᱜ ᱠᱟᱱᱟ᱾ ᱜᱳᱞ ᱪᱮᱫ ᱞᱮᱠᱟᱨᱮ ᱛᱟᱠᱚ ᱮᱪᱤᱵᱚᱜᱼᱟ ᱟᱨ ᱤᱱ ᱯᱷᱤᱭᱩᱪᱟᱨ ᱟᱠᱚ ᱪᱮᱫ ᱞᱮᱠᱟᱨᱮ ᱟᱠᱚᱣᱟᱜ ᱯᱷᱮᱢᱤᱞᱤ ᱥᱟᱞᱟᱜ ᱥᱩᱠ ᱥᱩᱞᱩᱠ ᱨᱮᱠᱚ ᱛᱟᱦᱮᱸ ᱫᱟᱲᱮᱭᱟᱜᱼᱟ, ᱚᱱᱟ ᱞᱮᱠᱟᱛᱮ ᱟᱠᱚᱣᱟᱜ ᱠᱩᱨᱩᱢᱩᱴᱩ ᱠᱚᱢ ᱧᱚᱜᱚᱜ ᱠᱟᱱᱟ᱾ ᱟᱨ ᱵᱟᱠᱷᱟᱱ ᱚᱞᱚᱜ ᱠᱚᱠᱚ ᱵᱷᱟᱜᱟᱣ ᱮᱱᱟ᱾ ᱚᱞᱚᱜ ᱠᱚ ᱵᱷᱟᱜᱟᱣ ᱟᱠᱟᱱ ᱠᱚᱲᱟ ᱠᱩᱲᱤ ᱠᱚ, ᱩᱱᱠᱩ ᱞᱟᱹᱜᱤᱫ ᱛᱮ ᱱᱟᱦᱟᱜ ᱥᱯᱮᱥᱟᱞᱤ ᱰᱷᱮᱨ ᱫᱚ ᱠᱟᱛᱷᱟ ᱢᱮᱱᱚᱜᱚᱜᱼᱟ, ᱟᱨ ᱵᱟᱠᱷᱟᱱ ᱚᱞᱚᱜ ᱠᱟᱱ ᱠᱚᱲᱟ ᱠᱩᱲᱤ ᱠᱚ ᱠᱟᱛᱷᱟ ᱦᱚᱸ ᱢᱮᱱᱚᱜᱚᱜᱼᱟ᱾ ᱟᱪᱪᱷᱟ, ᱱᱚᱰᱮ ᱚᱞᱚᱜ ᱵᱷᱟᱜᱟᱣ ᱜᱚᱫ ᱮᱱᱟᱭ, ᱚᱞ ᱦᱚᱸᱭ ᱚᱞ ᱢᱩᱪᱟᱹᱫ ᱠᱮᱜᱼᱟ, ᱟᱨ ᱵᱟᱠᱷᱟᱱ ᱫᱚ ᱪᱟᱹᱠᱨᱤ ᱵᱟᱹᱠᱨᱤ ᱠᱚᱦᱚᱸ ᱧᱟᱢ ᱠᱮᱜᱼᱟᱭ, ᱵᱟᱠᱷᱟᱱ ᱵᱟᱭ ᱧᱟᱢ ᱠᱮᱜᱼᱟ, ᱚᱱᱟ ᱢᱟ ᱱᱟᱦᱟᱜ ᱟᱹᱰᱤ ᱜᱮᱨᱮᱱᱴᱤ ᱠᱟᱛᱷᱟ ᱢᱟ ᱵᱟᱝ ᱠᱟᱱᱟ ᱪᱟᱹᱠᱨᱤ ᱠᱟᱛᱷᱟ ᱫᱚ᱾ ᱟᱫᱚ ᱮᱡᱩᱠᱮᱥᱚᱱ ᱢᱟᱭ ᱮᱪᱤᱵᱷ ᱠᱮᱫ ᱜᱮᱭᱟ, ᱮᱡᱩᱠᱮᱥᱚᱱ ᱦᱚᱸᱭ ᱮᱪᱤᱵᱷ ᱠᱮᱫ ᱜᱮᱭᱟ ᱠᱚᱲᱟ ᱠᱩᱲᱤ ᱡᱚᱛᱚ ᱜᱮ᱾ ᱟᱨ ᱵᱟᱠᱷᱟᱱ ᱱᱚᱝᱠᱟ ᱜᱮ ᱱᱟᱦᱟᱜ ᱪᱮᱫ ᱪᱚ ᱟᱡᱟᱜ ᱪᱟᱹᱠᱨᱤ ᱵᱟᱝ ᱠᱟᱛᱮ ᱟᱡᱟᱜ ᱤᱱᱠᱟᱢ ᱥᱳᱨᱥ ᱞᱟᱹᱜᱤᱫ ᱛᱮ ᱪᱮᱫ ᱪᱚ ᱵᱮᱯᱟᱨ ᱵᱟᱹᱱᱤᱡᱽ ᱦᱚᱸᱭ ᱠᱟᱹᱢᱤ ᱠᱟᱱ ᱜᱮᱭᱟ᱾ ᱟᱫᱚ ᱴᱷᱤᱠ ᱜᱮᱭᱟ, ᱟᱫᱚ ᱜᱩᱨᱩ ᱜᱚᱢᱠᱮ ᱛᱤᱠᱤᱱ ᱠᱤᱱ ᱢᱮᱱ ᱟᱠᱟᱜᱼᱟ, ᱚᱞ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ᱾ ᱚᱱᱟ ᱤᱠᱤᱡ ᱪᱟᱥ ᱠᱟᱹᱢᱤ ᱛᱤᱥ ᱦᱚᱸ ᱵᱟᱵᱚᱱ ᱵᱟᱹᱜᱤᱭᱟ᱾ ᱟᱫᱚ ᱟᱵᱚ ᱢᱟ ᱟᱹᱛᱩ ᱫᱤᱥᱚᱢ ᱨᱮᱱ ᱛᱟᱦᱮᱱ ᱦᱚᱲ ᱢᱟ ᱡᱚᱛᱚ ᱜᱮ ᱯᱨᱟᱭ ᱯᱨᱟᱭ ᱪᱟᱹᱥᱤ ᱦᱚᱲ ᱠᱟᱱᱟ ᱵᱚᱱ᱾ ᱟᱫᱚ ᱪᱟᱹᱥᱤ ᱦᱚᱲ ᱫᱚ ᱟᱵᱚ ᱥᱤᱛᱩᱝ ᱨᱮᱦᱚᱸ ᱵᱚᱱ ᱠᱷᱟᱴᱟᱜ ᱜᱮᱭᱟ, ᱡᱟᱹᱯᱩᱫ ᱨᱮᱦᱚᱸ ᱵᱚᱱ ᱠᱷᱟᱴᱟᱜ ᱜᱮᱭᱟ, ᱟᱨ ᱨᱟᱵᱟᱝ ᱠᱚᱨᱮ ᱦᱚᱸ ᱵᱚᱱ ᱠᱷᱟᱴᱟᱜ ᱜᱮᱭᱟ᱾ ᱥᱤᱛᱩᱝ ᱡᱟᱹᱯᱩᱫ ᱞᱚᱞᱚ, ᱨᱟᱵᱟᱝ ᱡᱚᱛᱚᱣᱟᱜ ᱨᱮᱜᱮ ᱟᱵᱚ ᱫᱚᱵᱚᱱ ᱠᱷᱟᱴᱟᱜᱼᱟ᱾ ᱟᱨ ᱠᱷᱟᱴᱟᱣ ᱠᱟᱛᱮ ᱟᱵᱚ ᱥᱮᱨᱢᱟ ᱵᱷᱳᱨ ᱞᱟᱹᱜᱤᱫ ᱡᱚᱢᱟᱜ ᱵᱚᱱ ᱟᱨᱡᱟᱣᱟ᱾ ᱦᱩᱲᱩ ᱵᱚᱱ ᱪᱟᱥᱟ, ᱜᱩᱦᱩᱢ ᱵᱚᱱ ᱪᱟᱥᱟ, ᱛᱩᱲᱤ ᱵᱚᱱ ᱪᱟᱥᱟ, ᱫᱟᱹᱞ ᱵᱚᱱ ᱪᱟᱥᱟ, ᱡᱚᱛᱚ ᱨᱚᱠᱚᱢ ᱡᱤᱱᱤᱥ ᱟᱵᱚ ᱫᱚ ᱪᱟᱥ ᱠᱟᱛᱮ ᱜᱮ ᱟᱵᱚ ᱫᱚ ᱯᱷᱨᱮᱥ ᱡᱤᱱᱤᱥ ᱵᱚᱱ ᱧᱟᱢ ᱫᱟᱲᱮᱭᱟᱜᱼᱟ᱾ ᱟᱲᱟᱜ ᱥᱟᱠᱟᱢ ᱵᱚᱱ ᱪᱟᱥᱟ, ᱡᱟᱦᱟᱱᱟᱜ ᱯᱚᱱᱤᱯᱚᱨᱤᱵᱟ, ᱚᱱᱟ ᱠᱚᱵᱚᱱ ᱪᱟᱥ ᱜᱮᱭᱟ᱾ ᱡᱚᱛᱚᱣᱟᱜ ᱡᱤᱱᱤᱥ ᱟᱵᱚ ᱫᱚ ᱪᱟᱥ ᱠᱟᱛᱮ ᱵᱮᱥ ᱡᱤᱱᱤᱥ ᱵᱚᱱ ᱧᱟᱢ ᱫᱟᱲᱮᱭᱟᱜ ᱠᱟᱱᱟ, ᱵᱮᱥ ᱡᱤᱱᱤᱥ ᱵᱚᱱ ᱡᱚᱢ ᱫᱟᱲᱮᱭᱟᱜ ᱠᱟᱱᱟ᱾ ᱟᱨ ᱱᱤᱛᱚᱜ ᱧᱮᱞᱚᱜ ᱠᱟᱱᱟ, ᱟᱵᱚᱨᱤᱱ ᱪᱟᱹᱥᱤ ᱦᱚᱲ ᱠᱚᱦᱚᱸ ᱱᱤᱛᱚᱜ ᱪᱟᱥ ᱵᱟᱹᱜᱤ ᱠᱟᱛᱮ ᱡᱷᱩᱞᱟᱹ ᱥᱟᱵ ᱠᱟᱛᱮ ᱵᱟᱡᱟᱨ ᱨᱮ ᱚᱱᱟ ᱩᱛᱩ ᱠᱚᱠᱚ ᱠᱤᱨᱤᱧᱮᱜᱼᱟ᱾ ᱟᱫᱚ ᱱᱚᱜᱼᱚ ᱱᱚᱝᱠᱟᱛᱮ ᱟᱠᱚᱣᱟᱜ ᱤᱠᱳᱱᱚᱢᱤᱠᱟᱞ ᱠᱚᱱᱰᱤᱥᱚᱱ ᱫᱚ ᱠᱟᱹᱡ ᱠᱟᱹᱡ ᱛᱮ ᱫᱩᱨᱵᱚᱞ ᱤᱫᱤᱜ ᱠᱟᱱᱟ᱾ ᱡᱚᱛᱚᱣᱟᱜ ᱜᱮ ᱡᱩᱫᱤ ᱟᱡ ᱠᱤᱨᱤᱧ ᱠᱟᱛᱮ ᱡᱚᱢᱟᱜ ᱧᱩᱣᱟᱜ ᱮ ᱵᱷᱚᱨᱥᱟᱜᱼᱟ, ᱮᱱᱠᱷᱟᱱ ᱢᱟ ᱩᱱᱤ ᱢᱟ ᱪᱟᱹᱥᱤ ᱦᱚᱲ ᱟᱹᱰᱤ ᱡᱳᱨᱮ ᱟᱸᱫᱟᱜᱚᱜᱼᱟ᱾ ᱟᱡ ᱡᱟᱦᱟᱸ ᱪᱟᱥ ᱟᱠᱟᱫ ᱮ, ᱦᱩᱲᱩ ᱪᱟᱥ, ᱢᱮᱱᱞᱤ ᱟᱵᱚ ᱫᱚ ᱦᱩᱲᱩ ᱪᱟᱥ ᱦᱩᱭᱩᱜ ᱠᱟᱱᱟ ᱢᱮᱱ ᱪᱟᱥ ᱦᱚᱸ᱾ ᱦᱩᱲᱩ ᱪᱟᱥ ᱨᱮ ᱟᱨ ᱛᱤᱱᱟᱹᱜ ᱵᱟᱝ ᱟᱡᱟᱜ ᱯᱷᱟᱭᱱᱟᱱᱥᱤᱭᱟᱞ ᱢᱟᱱᱮ ᱥᱴᱨᱮᱱᱛᱷ ᱛᱟᱭ ᱠᱮᱴᱮᱡᱚᱜᱼᱟ᱾ ᱮᱱᱠᱷᱟᱱ ᱦᱩᱲᱩ ᱪᱟᱥ ᱢᱟ ᱟᱡᱟᱜ ᱡᱚᱢᱟᱜ ᱡᱤᱱᱤᱥ ᱨᱮᱭᱟᱜ ᱠᱟᱱᱟ, ᱟᱨ ᱡᱚᱢ ᱡᱤᱱᱤᱥ ᱡᱩᱫᱤ ᱟᱹᱠᱷᱨᱤᱧᱟᱭ, ᱟᱨ ᱮᱱᱠᱷᱟᱱ ᱥᱮᱨᱢᱟ ᱵᱷᱳᱨ ᱞᱟᱹᱜᱤᱫ ᱚᱱᱟ ᱡᱚᱢᱟᱜ ᱛᱟᱭ ᱟᱡᱟᱜ ᱵᱟᱭ ᱠᱩᱲᱟᱹᱣᱟ᱾ ᱚᱱᱮ ᱚᱱᱠᱟᱛᱮ ᱟᱹᱰᱤ ᱦᱚᱲ ᱜᱮ ᱟᱠᱚᱣᱟᱜ ᱜᱷᱟᱨᱚᱸᱡᱽ ᱨᱮᱭᱟᱜ ᱯᱚᱨᱤᱥᱛᱷᱤᱛᱤ ᱟᱹᱰᱤ ᱠᱷᱟᱨᱟᱯ ᱤᱫᱤᱜ ᱠᱟᱱᱟ᱾ ᱟᱫᱚ ᱡᱚᱛᱚ ᱦᱚᱲ ᱠᱚᱧ ᱱᱮᱦᱚᱨ ᱠᱚᱣᱟ, ᱚᱞᱚᱜ ᱠᱚᱲᱟ ᱠᱩᱲᱤ ᱠᱚ ᱟᱨ ᱵᱟᱠᱷᱟᱱ ᱚᱞᱚᱜ ᱠᱚᱠᱚ ᱵᱷᱟᱜᱟᱣ ᱟᱠᱟᱱ ᱠᱚᱲᱟ ᱠᱩᱲᱤ ᱠᱚ, ᱟᱵᱚ ᱫᱚ ᱵᱟᱹᱫᱽ ᱠᱷᱮᱛ ᱠᱚᱨᱮ ᱠᱟᱹᱢᱤ ᱫᱚ ᱟᱞᱚᱯᱮ ᱟᱹᱲᱤᱥᱚᱜᱼᱟ᱾ ᱟᱨ ᱚᱞ ᱦᱚᱸ ᱚᱞᱚᱜ ᱯᱮ, ᱟᱨ ᱯᱟᱨᱴ ᱴᱟᱭᱤᱢ ᱟᱯᱮ ᱪᱟᱥ ᱠᱟᱹᱢᱤ ᱨᱮᱦᱚᱸ ᱟᱭᱳᱼᱵᱟᱵᱟ ᱠᱚ ᱜᱚᱲᱚ ᱟᱠᱚ ᱯᱮ᱾ ᱮᱱᱠᱷᱟᱱ ᱟᱵᱚ ᱥᱮᱨᱢᱟ ᱵᱷᱳᱨ ᱞᱟᱹᱜᱤᱫ ᱡᱟᱦᱟᱸ ᱡᱚᱢᱟᱜ ᱛᱟᱵᱚᱱ ᱞᱚᱲᱟᱜᱼᱟ, ᱚᱱᱟ ᱠᱚᱵᱚᱱ ᱧᱟᱢ ᱫᱟᱲᱮᱭᱟᱜᱼᱟ᱾ ᱡᱟᱦᱟᱸ ᱛᱤᱱᱟᱹᱜ ᱜᱮ ᱚᱛ ᱦᱟᱥᱟ ᱢᱮᱱᱟᱜᱼᱟ, ᱚᱱᱟ ᱨᱮᱜᱮ ᱟᱵᱚ ᱫᱚ ᱟᱹᱥᱩᱞ ᱫᱟᱲᱮᱭᱟᱜᱼᱟ ᱵᱚᱱ᱾ ᱟᱨ ᱡᱩᱫᱤ ᱟᱵᱚᱣᱟᱜ ᱚᱛ ᱦᱟᱥᱟ ᱦᱚᱸ ᱠᱚᱢ ᱜᱮᱭᱟ, ᱮᱱᱠᱷᱟᱱ ᱟᱹᱰᱤ ᱨᱚᱠᱚᱢ ᱯᱚᱱᱛᱷᱟ ᱢᱮᱱᱟᱜ ᱜᱮᱭᱟ᱾ ᱢᱤᱫᱴᱟᱝ ᱦᱩᱲᱩ ᱪᱟᱥ ᱥᱩᱢᱩᱝ ᱫᱚ ᱵᱟᱝᱜᱮ, ᱟᱨᱦᱚᱸ ᱚᱱᱠᱟᱱ ᱡᱟᱭᱜᱟ ᱠᱚ ᱛᱟᱦᱮᱱ ᱠᱷᱟᱱ ᱟᱨ ᱚᱱᱠᱟ ᱩᱛᱩ ᱡᱤᱱᱤᱥ ᱪᱟᱥ ᱠᱚᱛᱮ ᱦᱚᱸ ᱟᱹᱰᱤ ᱜᱟᱱ ᱴᱟᱠᱟ ᱯᱩᱭᱥᱟᱹ ᱨᱳᱡᱽᱜᱟᱨᱚᱜ ᱜᱮᱭᱟ᱾ ᱚᱱᱮ ᱚᱱᱠᱟ ᱠᱟᱛᱷᱟ᱾ ᱟᱫᱚ ᱫᱟᱜ ᱨᱮᱭᱟᱜ ᱥᱩᱵᱤᱫᱷᱟ ᱠᱚ ᱡᱩᱫᱤ ᱵᱟᱭ ᱛᱟᱦᱮᱱᱟ, ᱢᱮᱥᱤᱱ ᱨᱮᱭᱟᱜ ᱥᱩᱵᱤᱫᱷᱟ ᱠᱚ ᱡᱩᱫᱤ ᱵᱟᱭ ᱛᱟᱦᱮᱱᱟ, ᱱᱤᱛᱚᱜ ᱚᱱᱠᱟᱱ ᱡᱳᱡᱚᱱᱟ ᱠᱚ ᱢᱮᱱᱟᱜᱼᱟ, ᱥᱚᱨᱠᱟᱨ ᱴᱷᱮᱱ ᱚᱱᱟ ᱫᱟᱹᱵᱤ ᱞᱮᱠᱷᱟᱱ ᱫᱚ ᱟᱵᱚ ᱴᱟᱠᱟ ᱠᱚ ᱢᱚᱧᱡᱩᱨ ᱟᱵᱚᱱᱟ᱾ ᱟᱨ ᱢᱚᱱᱮ ᱫᱟᱲᱮ ᱜᱮ, ᱢᱚᱱᱮ ᱫᱟᱲᱮ ᱡᱩᱫᱤ ᱛᱟᱢ ᱴᱷᱮᱱ ᱛᱟᱦᱮᱱᱟ, ᱮᱱᱠᱷᱟᱱ ᱫᱚ ᱟᱢᱟᱜ ᱡᱟᱭᱜᱟ ᱵᱟᱝ ᱛᱟᱦᱮᱸ ᱠᱟᱛᱮ ᱨᱮ ᱮᱴᱟᱜ ᱦᱚᱲᱟᱜ ᱡᱟᱭᱜᱟ ᱨᱮ ᱪᱟᱥ ᱠᱟᱛᱮ ᱨᱮᱦᱚᱸ ᱟᱢ ᱚᱱᱟ ᱠᱚᱢ ᱪᱟᱥ ᱟᱹᱥᱩᱞ ᱫᱟᱲᱮᱭᱟᱜ ᱜᱮᱭᱟ᱾ ᱚᱱᱟ ᱫᱚ ᱢᱚᱱᱮ ᱫᱟᱲᱮ ᱜᱮ᱾ ᱟᱨ ᱱᱚᱰᱮ ᱱᱚᱝᱠᱟᱜᱼᱟ, ᱡᱚᱛᱚ ᱜᱮᱵᱚᱱ ᱪᱟᱥ ᱠᱷᱟᱱ, ᱮᱱᱠᱷᱟᱱ ᱢᱚᱱᱮ ᱜᱚᱨᱚᱡᱽ ᱦᱚᱸ ᱛᱟᱦᱮᱱᱟ, ᱩᱱᱠᱩ ᱠᱚ ᱪᱟᱥᱮᱜᱼᱟ ᱱᱟᱯᱟᱭ ᱜᱮ, ᱟᱞᱮ ᱦᱚᱸᱞᱮ ᱪᱟᱥᱟ, ᱚᱱᱟ ᱠᱚᱢᱯᱤᱴᱤᱴᱤᱵᱷ ᱢᱚᱱᱮ ᱦᱚᱸ ᱦᱩᱭᱩᱜᱼᱟ᱾ ᱡᱚᱛᱚᱣᱟᱜ ᱠᱟᱹᱢᱤ ᱨᱮ ᱟᱵᱚ ᱫᱚ ᱚᱱᱟ ᱠᱚᱢᱯᱤᱴᱤᱴᱤᱵᱷ ᱢᱟᱭᱤᱱᱰ ᱫᱚᱦᱚ ᱦᱩᱭᱩᱜᱼᱟ, ᱡᱮ ᱵᱟᱝᱟ ᱦᱮᱯᱨᱟᱣ, ᱩᱱᱠᱩ ᱡᱟᱦᱟᱸ ᱞᱮᱠᱟ ᱠᱚ ᱦᱩᱭᱮᱜᱼᱟ, ᱤᱧ ᱦᱚᱸ ᱚᱱᱠᱟᱧ ᱦᱩᱭ ᱢᱟ, ᱟᱨᱦᱚᱸ ᱡᱟᱹᱥᱛᱤᱧ ᱦᱩᱭ ᱢᱟ᱾ ᱡᱚᱛᱚᱣᱟᱜ ᱠᱟᱹᱢᱤ ᱨᱮ ᱦᱮᱯᱨᱟᱣ ᱫᱚᱨᱠᱟᱨ, ᱪᱟᱥ ᱨᱮᱦᱚᱸ ᱦᱮᱯᱨᱟᱣ ᱜᱮ ᱫᱚᱨᱠᱟᱨ᱾ ᱮᱱᱠᱷᱟᱱ ᱫᱚ ᱟᱵᱚ ᱟᱹᱛᱩ ᱴᱚᱞᱟ ᱯᱟᱲᱟ ᱦᱚᱲ ᱠᱚ ᱡᱚᱛᱚ ᱦᱚᱲ ᱜᱮ ᱢᱟᱱᱮ ᱤᱠᱳᱱᱚᱢᱤᱠᱟᱞ ᱠᱚᱱᱰᱤᱥᱚᱱ ᱛᱟᱵᱚᱱ ᱴᱷᱤᱠ ᱤᱫᱤᱜ ᱠᱷᱟᱱ ᱫᱚ ᱩᱱᱟᱹᱜ ᱫᱚ ᱱᱟᱜ ᱦᱤᱸᱥᱟᱹ ᱥᱩᱭᱟᱹ, ᱠᱩᱢᱵᱽᱲᱩ ᱵᱩᱠᱲᱩ ᱚᱱᱟ ᱠᱚ ᱰᱷᱮᱨ ᱠᱚᱢ ᱤᱫᱤᱜᱼᱟ᱾ ᱟᱫᱚ ᱱᱚᱣᱟ ᱡᱤᱱᱤᱥ ᱠᱚ ᱟᱵᱚ ᱟᱹᱛᱩ ᱫᱤᱥᱚᱢ ᱨᱤᱱ ᱛᱟᱦᱮᱱ ᱠᱟᱱ ᱚᱞᱚᱜ ᱠᱚᱲᱟ ᱠᱩᱲᱤ ᱠᱚ ᱱᱤᱛᱚᱜ ᱨᱤᱱ ᱪᱮᱫ ᱠᱚ ᱪᱮᱠᱟᱭᱮᱜᱼᱟ? ᱵᱟᱠᱚ ᱠᱟᱹᱢᱤ ᱠᱟᱱᱟ᱾ ᱵᱟᱠᱚ ᱠᱟᱹᱢᱤ ᱠᱷᱟᱱ ᱟᱭᱳ ᱵᱟᱵᱟ ᱵᱷᱚᱨᱥᱟ ᱛᱤᱱᱟᱹᱜ ᱫᱤᱱ ᱟᱢ ᱴᱟᱠᱟ ᱯᱩᱭᱥᱟᱹᱭ ᱮᱢᱟᱢᱟ? ᱪᱟᱥ ᱫᱷᱚᱱ ᱠᱷᱚᱱ ᱛᱤᱱᱟᱹᱜ ᱮ ᱮᱢᱟᱢᱟ? ᱚᱱᱟ ᱞᱟᱹᱜᱤᱫ ᱛᱮ ᱟᱡ ᱪᱟᱥ ᱠᱟᱹᱢᱤ ᱨᱮᱢ ᱜᱚᱲᱚᱣᱟᱭ ᱠᱷᱟᱱ ᱩᱱᱤ ᱦᱚᱸ ᱠᱩᱥᱤ ᱵᱩᱡᱷᱟᱹᱣᱟᱭ, ᱨᱟᱹᱥᱠᱟᱹ ᱵᱩᱡᱷᱟᱹᱣᱟᱭ᱾ ᱯᱟᱨᱴ ᱴᱟᱭᱤᱢ ᱜᱚᱲᱚᱣᱟᱭ ᱢᱮ, ᱯᱷᱩᱞ ᱴᱟᱭᱤᱢ ᱫᱚ ᱱᱟᱦᱟᱜ ᱵᱟᱝᱜᱮ, ᱟᱢᱟᱜ ᱢᱟ ᱚᱞᱚᱜ ᱠᱟᱹᱢᱤ ᱠᱟᱱᱟ ᱛᱚ᱾ ᱮᱱᱠᱷᱟᱱ ᱯᱟᱨᱴ ᱴᱟᱭᱤᱢ ᱜᱚᱲᱚ ᱨᱮᱫᱚ ᱟᱢᱟᱜ ᱯᱟᱴᱷᱚ ᱫᱚ ᱵᱟᱭ ᱦᱤᱲᱤᱧᱚᱜᱼᱟ᱾ ᱟᱨ ᱟᱢᱟᱜ ᱡᱟᱦᱟᱸ ᱟᱭᱰᱤᱭᱟ ᱪᱟᱥ ᱞᱟᱹᱜᱤᱫ ᱛᱮ, ᱤᱱ ᱯᱷᱤᱭᱩᱪᱟᱨ ᱡᱩᱫᱤ ᱪᱟᱹᱠᱨᱤ ᱵᱟᱹᱠᱨᱤ ᱠᱚ ᱵᱟᱢ ᱧᱟᱢ ᱠᱮᱜᱼᱟ, ᱵᱮᱯᱟᱨ ᱵᱟᱹᱱᱤᱡᱽ ᱦᱚᱸ ᱵᱟᱢ ᱠᱚᱨᱟᱣᱮᱜᱼᱟ, ᱮᱱᱠᱷᱟᱱ ᱡᱩᱫᱤ ᱟᱢ ᱪᱟᱥ ᱞᱟᱹᱜᱤᱫ ᱛᱮ ᱟᱢᱟᱜ ᱥᱠᱤᱞ ᱡᱟᱦᱟᱸ ᱛᱤᱱᱟᱹᱜ ᱫᱚᱨᱠᱟᱨ, ᱚᱱᱟ ᱠᱚᱦᱚᱸᱢ ᱟᱯᱱᱟᱨ ᱫᱟᱲᱮᱭᱟᱜᱼᱟ ᱟᱭᱳ ᱵᱟᱵᱟ ᱴᱷᱮᱱ ᱠᱷᱚᱱ᱾ ᱟᱨ ᱟᱵᱚᱣᱟᱜ ᱢᱟ ᱡᱮ ᱱᱩᱠᱩ ᱮᱴᱟᱜ ᱪᱷᱟᱹᱛᱤᱠ ᱠᱚ ᱞᱮᱠᱟ ᱡᱮ ᱮᱴᱟᱜ ᱮᱴᱟᱜ ᱟᱹᱛᱩᱧ ᱫᱟᱬᱟ ᱠᱟᱛᱮ ᱵᱮᱯᱟᱨ ᱵᱟᱹᱱᱤᱡᱟᱹᱧ, ᱦᱟᱱᱟᱧ ᱵᱮᱯᱟᱨᱟ, ᱱᱟᱣᱟᱧ ᱵᱮᱯᱟᱨᱟ, ᱦᱟᱱᱟ ᱠᱷᱮᱲᱚᱱᱟᱧ ᱵᱮᱯᱟᱨᱟ, ᱚᱱᱠᱟ ᱢᱟ ᱵᱟᱵᱚ ᱫᱟᱲᱮᱭᱟᱜᱼᱟ᱾ ᱟᱫᱚ ᱢᱮᱱ ᱥᱳᱨᱥ ᱤᱱᱠᱚᱢ ᱥᱳᱨᱥ ᱫᱚ ᱦᱩᱭᱩᱜ ᱠᱟᱱᱟ ᱪᱟᱥ ᱛᱟᱵᱚᱱ᱾ ᱟᱫᱚ ᱪᱟᱥ ᱠᱚᱨᱮ ᱫᱚ ᱟᱞᱚᱵᱚᱱ ᱟᱹᱲᱤᱥᱚᱜ ᱢᱟ᱾ ᱟᱪᱪᱷᱟ, ᱡᱩᱫᱤ ᱱᱩᱠᱩ ᱯᱚᱛᱷᱟ ᱯᱟᱹᱴᱷᱩᱣᱟᱹ ᱡᱟᱦᱟᱸ ᱱᱟᱦᱟᱜ ᱚᱞᱚᱜ ᱠᱚᱠᱚ ᱵᱷᱟᱜᱟᱣ ᱟᱠᱟᱱ ᱠᱚᱲᱟ ᱠᱚ ᱠᱩᱲᱤ ᱠᱚ, ᱩᱱᱠᱩ ᱠᱚᱴᱷᱮᱱ ᱢᱤᱫᱴᱟᱝ ᱥᱚᱱᱫᱮᱥ ᱛᱟᱦᱮᱱ ᱠᱟᱱᱟ, ᱡᱩᱫᱤ ᱟᱹᱛᱩ ᱠᱚᱨᱮᱱ ᱚᱞᱚᱜ ᱠᱚᱲᱟ ᱠᱩᱲᱤ ᱠᱚ ᱡᱩᱫᱤ ᱚᱞᱚᱜ ᱠᱚ ᱵᱷᱟᱜᱟᱣ ᱮᱱᱟ, ᱪᱮᱫ ᱠᱚ ᱢᱚᱱᱮᱭᱮᱜᱼᱟ? ᱪᱟᱥ ᱨᱮ ᱟᱭᱳᱼᱵᱟᱵᱟ ᱵᱟᱝ ᱜᱚᱲᱚ ᱠᱟᱛᱮ ᱩᱱᱠᱩ ᱫᱚ ᱟᱠᱚ ᱴᱟᱠᱟ ᱯᱩᱭᱥᱟᱹ ᱨᱳᱡᱽᱜᱟᱨ ᱞᱟᱹᱜᱤᱫ ᱛᱮ ᱦᱟᱱᱮ ᱥᱟᱺᱜᱤᱧ ᱵᱟᱡᱟᱨ, ᱵᱮᱝᱜᱟᱞᱳᱨ, ᱪᱮᱱᱱᱟᱭ, ᱦᱟᱭᱫᱨᱟᱵᱟᱫᱽ, ᱵᱟᱠᱷᱟᱱ ᱦᱟᱱᱮ ᱜᱩᱡᱽᱨᱟᱴ ᱠᱚ ᱪᱟᱞᱟᱜ ᱠᱟᱱᱟ᱾ ᱱᱚᱜᱼᱚ ᱱᱚᱝᱠᱟ ᱪᱟᱥ ᱠᱟᱹᱢᱤ ᱵᱟᱹᱜᱤ ᱠᱟᱛᱮ ᱦᱟᱱᱛᱮ ᱵᱟᱡᱟᱨ ᱠᱟᱹᱢᱤ ᱠᱚ ᱪᱟᱞᱟᱜ ᱠᱟᱱᱟ᱾ ᱢᱮᱱᱟᱭᱟ, ᱦᱚᱸ, ᱫᱩ, ᱦᱟᱱᱛᱮ ᱪᱟᱞᱟᱜ ᱠᱟᱱᱟ᱾ ᱢᱮᱱᱟᱭᱟ᱾ ᱚᱱᱮ ᱚᱱᱠᱟ ᱠᱟᱛᱷᱟ᱾ ᱟᱫᱚ ᱡᱚᱫᱤᱭᱳ ᱟᱢ ᱟᱨᱛᱷᱤᱠ ᱨᱳᱡᱽᱜᱟᱨ ᱞᱟᱹᱜᱤᱫ ᱥᱟᱺᱜᱤᱧ ᱵᱟᱡᱟᱨ ᱦᱚᱸᱢ ᱪᱟᱞᱟᱣᱮᱱ ᱜᱮᱭᱟ, ᱴᱷᱤᱠ ᱜᱮᱭᱟ᱾ ᱡᱩᱫᱤ ᱰᱟᱺᱜᱩᱣᱟᱹ ᱨᱮᱢ ᱪᱟᱞᱟᱣᱮᱱᱟ ᱵᱟᱹᱵᱩ, ᱴᱷᱤᱠ ᱜᱮᱭᱟ, ᱵᱟᱠᱷᱟᱱ ᱢᱟᱹᱭ, ᱴᱷᱤᱠ ᱜᱮᱭᱟ᱾ ᱟᱢ ᱡᱚᱠᱷᱚᱱ ᱴᱟᱠᱟ ᱯᱩᱭᱥᱟᱹ ᱢᱟ ᱠᱤᱪᱷᱩᱢ ᱨᱳᱡᱽᱜᱟᱨ ᱠᱮᱫ ᱜᱮᱭᱟ, ᱟᱨ ᱚᱱᱟ ᱴᱟᱠᱟ ᱠᱚ ᱪᱮᱫ ᱠᱚ ᱪᱤᱠᱟᱹᱭᱮᱫᱼᱟ? ᱢᱤᱥᱤᱭᱩᱡᱚᱜ ᱠᱟᱱᱟ᱾ ᱢᱤᱥᱤᱭᱩᱡᱽ ᱢᱮᱱ ᱞᱮᱠᱷᱟᱱ ᱫᱚ ᱩᱱᱤ ᱢᱤᱫᱴᱟᱝ ᱴᱟᱨᱜᱮᱴ ᱮ ᱫᱚᱦᱚᱭᱮᱫᱼᱟ, ᱵᱟᱭᱤᱠ ᱤᱧ ᱠᱤᱨᱤᱧᱟ, ᱵᱟᱠᱷᱟᱱ ᱦᱟᱱᱠᱟ ᱱᱟᱝᱠᱟ ᱤᱭᱟᱹ ᱡᱟᱦᱟᱱᱟᱜ ᱜᱮ ᱱᱟᱦᱟᱜ ᱤᱧ ᱠᱤᱨᱤᱧᱟ᱾ ᱟᱡᱟᱜ ᱥᱴᱟᱭᱤᱞ ᱢᱮᱱᱴᱮᱱ ᱞᱟᱹᱜᱤᱫ ᱚᱱᱟ ᱫᱚ ᱠᱤᱨᱤᱧᱮᱜᱼᱟ, ᱡᱮ ᱚᱱᱟ ᱤᱱ ᱯᱷᱤᱭᱩᱪᱟᱨ ᱪᱮᱫ ᱞᱮᱠᱟᱨᱮ ᱟᱡ ᱠᱟᱹᱢᱤ ᱨᱮ ᱞᱟᱜᱟᱣᱟᱭ, ᱚᱱᱟ ᱴᱟᱠᱟ ᱩᱯᱚᱡᱳᱜᱟᱭ, ᱚᱱᱟ ᱟᱡᱟᱜ ᱢᱤᱫᱴᱟᱝ ᱢᱟᱭᱤᱱᱰ ᱥᱮᱴ ᱵᱟᱭ ᱛᱟᱦᱮᱱ ᱠᱟᱱᱟ᱾ ᱮᱱᱠᱷᱟᱱ ᱵᱟᱭᱤᱠ ᱮ ᱠᱤᱨᱤᱧ ᱠᱮᱫ ᱠᱷᱟᱱ ᱚᱸᱰᱮ ᱥᱩᱱᱩᱢᱮ ᱫᱩᱞᱟ, ᱥᱩᱱᱩᱢ ᱫᱩᱞ ᱫᱩᱞ ᱛᱮ, ᱥᱩᱱᱩᱢ ᱫᱩᱞ ᱛᱮ ᱡᱟᱦᱟᱸ ᱛᱤᱱᱟᱹᱜ ᱴᱟᱠᱟ ᱵᱟᱡᱟᱨ ᱨᱮ ᱨᱳᱡᱽᱜᱟᱨ ᱠᱟᱛᱮ ᱦᱮᱡ ᱞᱮᱱ ᱫᱚ, ᱚᱱᱟ ᱴᱟᱠᱟ ᱫᱚ ᱛᱟᱭᱚᱢᱮ ᱪᱟᱵᱟᱭᱟ᱾ ᱯᱷᱩᱨᱛᱤ ᱩᱰᱟᱹᱣᱟᱭ, ᱦᱟᱱᱛᱮ ᱫᱟᱬᱟᱱᱟᱭ, ᱱᱟᱛᱮ ᱫᱟᱬᱟᱱᱟᱭ, ᱦᱟᱴ ᱫᱟᱬᱟᱱᱟ, ᱯᱟᱛᱟ ᱫᱟᱬᱟᱱᱟ, ᱦᱟᱱᱟ ᱟᱹᱛᱩ ᱱᱚᱣᱟ ᱟᱹᱛᱩ, ᱢᱮᱞᱟᱭ ᱫᱟᱬᱟᱱᱟ᱾ ᱱᱚᱜᱼᱚ ᱱᱚᱝᱠᱟᱛᱮ ᱚᱱᱟ ᱴᱟᱠᱟ, ᱨᱳᱡᱽᱜᱟᱨ ᱴᱟᱠᱟ ᱠᱚᱠᱚ ᱪᱟᱵᱟᱭᱮᱫᱼᱟ᱾ ᱟᱹᱰᱤ ᱡᱟᱹᱥᱛᱤ ᱠᱷᱮᱛᱨᱚ ᱨᱮ ᱱᱚᱣᱟ ᱧᱮᱞᱚᱜ ᱠᱟᱱᱟ᱾ ᱟᱨ ᱡᱩᱫᱤ ᱠᱩᱲᱤ ᱠᱚᱣᱟᱜ ᱠᱟᱛᱷᱟᱧ ᱢᱮᱱᱟ, ᱠᱩᱲᱤ ᱠᱚᱦᱚᱸ ᱡᱩᱫᱤ ᱚᱞᱚᱜ ᱵᱷᱟᱜᱟᱣ ᱠᱟᱛᱮ ᱦᱟᱱᱮ ᱥᱤᱞᱟᱹᱭ ᱴᱨᱮᱱᱤᱝ ᱠᱚᱠᱚ ᱪᱟᱞᱟᱣ ᱮᱱᱟ ᱵᱟᱡᱟᱨ ᱠᱚ, ᱮᱱᱠᱷᱟᱱ ᱩᱱᱠᱩ ᱢᱟ ᱡᱩᱫᱤ ᱴᱟᱠᱟᱭ ᱨᱳᱡᱽᱜᱟᱨ ᱠᱮᱜᱼᱟ, ᱦᱮᱡ ᱮᱱᱟᱭ, ᱴᱷᱤᱠ ᱜᱮᱭᱟ᱾ ᱡᱩᱫᱤ ᱟᱨ ᱚᱱᱟ ᱴᱟᱠᱟ ᱩᱱᱤ ᱠᱩᱲᱤ ᱞᱟᱹᱜᱤᱫ ᱦᱚᱸ ᱟᱹᱰᱤ ᱤᱢᱯᱚᱨᱴᱮᱱᱴ ᱜᱮᱭᱟ, ᱟᱹᱰᱤ ᱱᱮᱥᱮᱥᱟᱨᱤ ᱜᱮᱭᱟ᱾ ᱚᱱᱟ ᱴᱟᱠᱟ ᱠᱚ ᱤᱫᱤ ᱠᱟᱛᱮ ᱟᱡ ᱦᱚᱸ ᱢᱤᱫᱴᱟᱝ ᱡᱟᱦᱟᱱᱟᱜ ᱩᱫᱽᱡᱳᱜᱽ ᱞᱟᱹᱜᱤᱫ, ᱡᱟᱦᱟᱱᱟᱜ ᱢᱤᱫᱴᱟᱝ ᱩᱫᱽᱭᱳᱜᱽ ᱞᱟᱹᱜᱤᱫ ᱚᱱᱟ ᱴᱟᱠᱟ ᱠᱚᱭ ᱤᱭᱩᱴᱤᱞᱟᱭᱤᱡᱽ ᱫᱟᱲᱮᱭᱟᱜ ᱜᱮᱭᱟ᱾ ᱢᱮᱱᱢᱮ, ᱟᱹᱛᱩ ᱨᱮ ᱢᱤᱫᱴᱟᱝ ᱟᱡ ᱡᱟᱦᱟᱸ ᱥᱤᱞᱟᱹᱭ ᱴᱨᱮᱱᱤᱝ ᱮ ᱪᱮᱫ ᱟᱠᱟᱱ ᱫᱚ, ᱚᱱᱟ ᱥᱤᱞᱟᱹᱭ ᱢᱮᱥᱤᱱ ᱠᱚ ᱠᱤᱨᱤᱧ ᱠᱟᱛᱮ ᱟᱹᱛᱩ ᱚᱲᱟᱜ ᱠᱚᱨᱮ ᱟᱡ ᱦᱚᱸ ᱚᱱᱟ ᱠᱚ ᱥᱤᱞᱟᱹᱭ ᱠᱟᱛᱮ ᱟᱹᱰᱤᱜᱟᱱ ᱴᱟᱠᱟ ᱯᱩᱭᱥᱟᱹᱭ ᱨᱳᱡᱽᱜᱟᱨ ᱫᱟᱲᱮᱭᱟᱜᱼᱟ᱾ ᱟᱨ ᱱᱮᱛᱟᱨ ᱫᱚ ᱠᱚᱲᱟ ᱟᱨ ᱠᱩᱲᱤ ᱥᱚᱢᱟᱱ, ᱵᱟᱱᱟᱨ ᱜᱮ ᱢᱤᱫ ᱡᱟᱸᱜᱟ ᱛᱮᱜᱮ, ᱵᱟᱱᱟᱨ ᱜᱮ ᱟᱹᱠᱤᱱ ᱟᱹᱠᱤᱱᱟᱜ ᱡᱟᱸᱜᱟ ᱛᱮᱠᱤᱱ ᱛᱤᱸᱜᱩ ᱠᱮᱴᱮᱡ ᱫᱟᱲᱮᱭᱟᱜᱼᱟ᱾ ᱚᱱᱮ ᱚᱱᱠᱟᱱ ᱡᱩᱜᱽ ᱠᱟᱱᱟ᱾ ᱟᱫᱚ ᱠᱚᱲᱟ ᱦᱩᱭᱩᱜ, ᱠᱩᱲᱤ ᱦᱩᱭᱩᱜ, ᱡᱚᱛᱚ ᱜᱮ ᱱᱚᱣᱟ ᱫᱚ ᱨᱳᱡᱽᱜᱟᱨ ᱯᱚᱱᱛᱷᱟ ᱫᱚ ᱡᱚᱛᱚ ᱟᱵᱚ ᱫᱚ ᱵᱚᱱ ᱫᱟᱲᱮᱭᱟᱜ ᱜᱮᱭᱟ᱾ ᱟᱫᱚ ᱟᱨ ᱢᱤᱫ ᱠᱟᱛᱷᱟ, ᱱᱚᱣᱟ ᱢᱤᱫᱴᱟᱝ ᱡᱚᱛᱚ ᱜᱮ ᱟᱹᱰᱤ ᱠᱷᱮᱛᱨᱚ ᱨᱮ ᱧᱮᱞᱚᱜ ᱠᱟᱱᱟ, ᱡᱩᱫᱤ ᱵᱟᱡᱟᱨ ᱠᱚ ᱪᱟᱞᱟᱣ ᱟᱠᱟᱱᱟ ᱰᱟᱺᱜᱩᱣᱟᱹ ᱠᱚᱲᱟ ᱠᱩᱲᱤ ᱠᱚ, ᱟᱪᱪᱷᱟ, ᱛᱟᱯᱚᱨᱮ ᱟᱹᱛᱩ ᱫᱤᱥᱚᱢ ᱛᱮᱠᱚ ᱨᱩᱣᱟᱹᱲ ᱦᱮᱡ ᱮᱱᱟ᱾ ᱟᱹᱛᱩ ᱫᱤᱥᱚᱢ ᱛᱮ ᱨᱩᱣᱟᱹᱲ ᱠᱟᱛᱮ ᱡᱮᱛᱮ ᱵᱮᱲᱮ ᱟᱡᱟᱜ ᱥᱟᱝᱥᱟᱨᱤᱠ ᱡᱤᱵᱚᱱᱮ ᱮᱦᱚᱵᱟ, ᱥᱟᱝᱥᱟᱨᱤᱠ ᱡᱤᱵᱚᱱᱮ ᱮᱦᱚᱵᱟ, ᱮᱱᱠᱷᱟᱱ ᱚᱸᱰᱮ ᱡᱟᱦᱟᱸ ᱛᱤᱱᱟᱹᱜ ᱜᱮ ᱱᱟᱦᱟᱜ ᱴᱟᱠᱟ ᱢᱟᱭ ᱨᱳᱡᱽᱜᱟᱨ ᱞᱮᱫ ᱫᱚ, ᱟᱫᱚ ᱩᱱᱤ ᱢᱟ ᱱᱟᱦᱟᱜ ᱟᱹᱰᱤ ᱜᱟᱱ ᱴᱟᱠᱟᱭ ᱨᱳᱡᱽᱜᱟᱨ ᱟᱠᱟᱫᱼᱟ, ᱵᱟᱭᱤᱠ ᱛᱮ ᱫᱟᱬᱟᱱ ᱠᱟᱱᱟᱭ, ᱵᱟᱭᱤᱠ ᱮ ᱠᱤᱨᱤᱧ ᱠᱮᱜᱼᱟ, ᱥᱩᱱᱩᱢ ᱠᱚᱭ ᱫᱩᱞ ᱠᱮᱜᱼᱟ, ᱟᱨ ᱯᱟᱛᱟ ᱠᱚ ᱢᱮᱞᱟ ᱠᱚ ᱜᱚᱴᱟᱭ ᱫᱟᱬᱟ ᱠᱮᱜᱼᱟ, ᱚᱱᱠᱟᱛᱮ ᱴᱟᱠᱟ ᱯᱩᱭᱥᱟᱹ ᱢᱟ ᱱᱟᱦᱟᱜ ᱪᱟᱵᱟᱭᱮᱱᱟ, ᱥᱟᱝᱥᱟᱨᱤᱠ ᱡᱤᱵᱚᱱ ᱢᱟᱭ ᱮᱦᱚᱵ ᱠᱮᱫ ᱜᱮᱭᱟ᱾ ᱮᱱᱠᱷᱟᱱ ᱪᱮᱫ ᱮ ᱪᱮᱠᱟᱭᱟ? ᱰᱟᱺᱜᱩᱣᱟᱹ ᱨᱮᱢᱟ ᱩᱱᱟᱹᱜ ᱴᱟᱠᱟᱧ ᱧᱟᱢ ᱞᱮᱜᱼᱟ, ᱵᱟᱭᱤᱠ ᱠᱚᱧ ᱠᱤᱨᱤᱧ ᱠᱮᱜᱼᱟ, ᱟᱨ ᱫᱚᱲᱦᱟ ᱤᱧᱦᱚᱸ ᱵᱟᱡᱟᱨ ᱛᱮᱜᱤᱧ ᱪᱟᱞᱟᱜᱼᱟ᱾ ᱵᱟᱡᱟᱨ ᱛᱮ ᱪᱟᱞᱟᱜ ᱟᱭ, ᱵᱟᱹᱦᱩ ᱠᱩᱲᱤ ᱟᱹᱛᱩ ᱫᱤᱥᱚᱢ ᱨᱮ ᱛᱟᱦᱮᱱᱟᱭ ᱟᱭᱳ ᱵᱟᱵᱟ ᱥᱟᱶᱛᱮ᱾ ᱟᱫᱚ ᱩᱱᱤ ᱟᱹᱛᱩ ᱫᱤᱥᱚᱢ ᱨᱮ ᱛᱟᱦᱮᱱ ᱠᱟᱱ ᱵᱟᱹᱦᱩ ᱠᱩᱲᱤ ᱫᱚ ᱵᱟᱡᱟᱨ ᱨᱮ ᱡᱟᱦᱟᱸᱭ ᱪᱟᱞᱟᱣ ᱟᱠᱟᱱᱟ, ᱩᱱᱤ ᱟᱡᱤᱡ ᱡᱟᱶᱟᱭ ᱛᱟᱭ ᱱᱟᱦᱟᱜ, ᱩᱱᱤ ᱜᱮ ᱫᱩᱨ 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 ᱴᱟᱠᱟ ᱯᱩᱭᱥᱟᱹᱭ ᱵᱷᱮᱡᱟ ᱦᱚᱪᱚᱭᱟ᱾ ᱴᱟᱠᱟ ᱯᱩᱭᱥᱟᱹᱭ ᱵᱷᱮᱡᱟ ᱦᱚᱪᱚᱭᱮ ᱠᱷᱟᱱ, ᱚᱱᱟ ᱴᱟᱠᱟ ᱡᱮ ᱟᱡ ᱥᱚᱫᱩᱯᱚᱡᱳᱜᱮᱜᱼᱟᱭ ᱪᱮ ᱵᱟᱝᱜᱮ, ᱪᱮ ᱴᱷᱤᱠ ᱞᱟᱹᱜᱤᱫ ᱞᱟᱹᱠᱛᱤ ᱞᱮᱠᱟᱱ ᱠᱟᱹᱢᱤ ᱨᱮ ᱞᱟᱜᱟᱣᱟᱭ ᱪᱮ ᱵᱟᱭ ᱞᱟᱜᱟᱣᱟ, ᱩᱱᱤ ᱚᱱᱟ ᱵᱟᱭ ᱪᱤᱱᱛᱟᱹᱭᱟ ᱡᱮ ᱤᱧ ᱡᱟᱦᱟᱸ ᱞᱮᱠᱟ ᱛᱤᱱᱟᱹᱜ ᱥᱤᱛᱩᱝ ᱨᱮ, ᱞᱚᱞᱚ ᱨᱮ, ᱦᱟᱨᱠᱮᱛ ᱨᱮ, ᱥᱟᱥᱮᱛ ᱨᱮ ᱛᱟᱦᱮᱸ ᱠᱟᱛᱮ, ᱢᱟᱱᱮ ᱠᱳᱢᱯᱟᱱᱤ ᱟᱱᱰᱟᱨ ᱨᱮ ᱛᱟᱦᱮᱸ ᱠᱟᱛᱮ ᱠᱟᱹᱢᱤ ᱠᱟᱱᱟᱭ, ᱟᱨ ᱤᱧ ᱡᱮ ᱴᱟᱠᱟᱧ ᱠᱚᱭᱮ ᱠᱟᱱᱟ, ᱚᱱᱟ ᱴᱷᱤᱠ ᱵᱷᱟᱵᱽ ᱨᱮ ᱤᱧ ᱫᱚᱦᱚᱭᱟ, ᱫᱚᱦᱚ ᱡᱟᱣᱨᱟᱭᱟᱹᱧ, ᱵᱟᱠᱷᱟᱱ ᱞᱟᱹᱠᱛᱤ ᱞᱟᱹᱜᱤᱫ ᱫᱚᱧ ᱠᱷᱚᱨᱪᱚᱭᱟ᱾ ᱟᱨ ᱦᱟᱯᱮᱱ ᱫᱤᱱ ᱨᱮ ᱟᱹᱞᱤᱧ ᱨᱤᱱ ᱜᱤᱫᱟᱹᱨ ᱯᱤᱫᱟᱹᱨ ᱠᱚ ᱵᱮᱥ ᱞᱤᱧ ᱚᱞ ᱯᱟᱲᱦᱟᱣ ᱦᱚᱪᱚ ᱠᱚᱣᱟ᱾ ᱟᱹᱞᱤᱧ ᱱᱚᱝᱠᱟ ᱵᱟᱡᱟᱨ ᱠᱚᱨᱮ ᱵᱟᱝ ᱠᱟᱹᱢᱤ ᱠᱟᱛᱮ ᱜᱤᱫᱽᱨᱟᱹ ᱠᱚ ᱱᱟᱭ ᱱᱟᱯᱟᱭ ᱛᱮᱠᱚ ᱚᱞ ᱯᱟᱲᱦᱟᱣᱜᱼᱟ, ᱥᱮᱪᱮᱫᱚᱜᱼᱟ ᱠᱚ, ᱟᱨ ᱪᱟᱹᱠᱨᱤ ᱵᱟᱹᱠᱨᱤ ᱠᱚᱠᱚ ᱧᱟᱢ ᱞᱮᱠᱷᱟᱱ ᱟᱞᱮ ᱟᱨᱦᱚᱸ ᱟᱞᱮᱭᱟᱜ ᱢᱟᱱᱮ ᱚᱲᱟᱜ ᱫᱩᱣᱟᱹᱨ ᱱᱟᱭ ᱱᱟᱯᱟᱭ ᱛᱮ ᱪᱟᱹᱞᱩᱜᱼᱟ, ᱵᱮᱥ ᱚᱲᱟᱜ ᱫᱩᱣᱟᱹᱨ ᱞᱮ ᱵᱮᱱᱟᱣ ᱫᱟᱲᱮᱭᱟᱜᱼᱟ, ᱦᱚᱨᱚᱜ ᱵᱟᱸᱫᱮ ᱫᱟᱲᱮᱭᱟᱜ ᱞᱮ, ᱡᱚᱢ ᱧᱩ ᱫᱟᱲᱮᱭᱟᱜ ᱞᱮ, ᱚᱱᱟᱜᱮ ᱟᱡᱟᱜ ᱫᱚ ᱦᱩᱱᱟᱹᱝ ᱪᱤᱱᱛᱟ ᱛᱟᱦᱮᱸ ᱠᱟᱱᱟ᱾ ᱟᱫᱚ ᱱᱚᱝᱠᱟ ᱵᱟᱠᱚ ᱠᱟᱹᱢᱤᱭᱮᱫᱼᱟ, ᱡᱩᱫᱤ ᱴᱟᱠᱟ ᱯᱩᱭᱥᱟᱹᱭ ᱵᱷᱮᱡᱟ ᱦᱚᱪᱚ ᱠᱮᱫᱮᱭᱟ, ᱛᱟᱯᱚᱨᱮ ᱟᱡᱟᱜ ᱢᱚᱛᱤ ᱜᱚᱛᱤ ᱚᱠᱟ ᱞᱮᱠᱟ ᱦᱩᱭᱩᱜᱼᱟ, ᱚᱱᱟ ᱦᱚᱸ ᱵᱟᱝ ᱢᱮᱱᱚᱜᱚᱜ ᱠᱟᱱᱟ᱾ ᱱᱤᱛᱚᱜ ᱟᱵᱚ ᱥᱟᱱᱛᱟᱲ ᱥᱟᱶᱛᱟ ᱨᱮ ᱧᱮᱞᱚᱜ ᱠᱟᱱᱟ, ᱡᱩᱫᱤ ᱩᱱᱤ ᱡᱟᱶᱟᱭᱟᱜ ᱴᱟᱠᱟ ᱛᱮ ᱯᱷᱩᱨᱛᱤ ᱩᱰᱟᱹᱣ ᱠᱟᱛᱮ ᱟᱨᱦᱚᱸ ᱢᱤᱫᱴᱟᱝ ᱮᱴᱟᱜ ᱡᱟᱶᱟᱭ ᱦᱚᱸᱭ ᱧᱟᱢ ᱫᱟᱲᱮᱭᱟᱭᱟ᱾ ᱱᱚᱜᱼᱚ ᱱᱚᱝᱠᱟᱱ ᱠᱟᱛᱷᱟ ᱠᱚ ᱟᱹᱰᱤ ᱠᱷᱮᱛᱨᱮ ᱨᱮ ᱧᱮᱞᱚᱜ ᱠᱟᱱᱟ᱾ ᱱᱚᱣᱟ ᱡᱤᱱᱤᱥ ᱟᱹᱰᱤ ᱵᱟᱹᱲᱤᱡ ᱡᱤᱱᱤᱥ ᱠᱟᱱᱟ᱾ ᱟᱨ ᱠᱩᱲᱤ ᱠᱚᱦᱚᱸ ᱡᱩᱫᱤ ᱟᱯᱮ ᱵᱟᱹᱦᱩ ᱠᱩᱲᱤ ᱠᱟᱱᱟ ᱯᱮ ᱟᱨ ᱡᱟᱶᱟᱭ ᱥᱟᱺᱜᱤᱧ ᱵᱟᱡᱟᱨ ᱦᱚᱸ ᱠᱟᱹᱢᱤ ᱪᱟᱞᱟᱣ ᱟᱠᱟᱱᱟᱭ, ᱱᱚᱝᱠᱟᱱ ᱢᱮᱱᱴᱟᱞᱤᱴᱤ ᱫᱚᱦᱚ ᱵᱟᱝ ᱠᱟᱱᱟ ᱡᱮ ᱵᱟᱝᱟ ᱤᱧ ᱡᱟᱶᱟᱭᱟᱜ ᱴᱟᱠᱟ ᱛᱤᱧ ᱯᱷᱩᱨᱛᱤᱜᱼᱟ ᱟᱨ ᱮᱴᱟᱜ ᱠᱚ ᱥᱟᱶᱛᱮ ᱤᱧᱟᱹᱜ ᱢᱚᱱᱤᱧ ᱢᱤᱞᱟᱹᱣᱟ᱾ ᱱᱚᱣᱟ ᱠᱟᱛᱷᱟ ᱫᱚ ᱟᱢ ᱢᱟ ᱵᱟᱹᱦᱩ ᱠᱩᱲᱤ ᱫᱚ, ᱱᱚᱣᱟ ᱫᱚ ᱟᱹᱰᱤ ᱠᱷᱟᱨᱟᱯ ᱡᱤᱱᱤᱥ ᱠᱟᱱᱟ᱾ ᱥᱟᱶᱛᱟ ᱨᱮᱭᱟᱜ ᱱᱚᱣᱟ ᱜᱮ ᱟᱹᱰᱤ ᱢᱟᱨᱟᱝ ᱵᱟᱹᱲᱤᱡ ᱡᱤᱱᱤᱥ ᱠᱟᱱᱟ᱾ ᱟᱨ ᱡᱩᱫᱤ ᱵᱟᱡᱟᱨ ᱨᱮ ᱡᱟᱶᱟᱭ ᱛᱮ ᱪᱟᱞᱟᱣ ᱟᱠᱟᱱᱟ, ᱩᱱᱤᱭᱟᱜ ᱢᱟ ᱦᱳᱭ ᱜᱮ, ᱟᱨ ᱡᱟᱦᱟᱸᱭ ᱜᱮ ᱟᱹᱛᱩ ᱫᱤᱥᱚᱢ ᱨᱮ ᱛᱟᱦᱮᱸ ᱠᱟᱱ ᱜᱮᱭᱟᱭ, ᱟᱨ ᱩᱱᱤ ᱦᱚᱸ ᱡᱩᱫᱤ ᱵᱟᱹᱲᱤᱡᱚᱜ ᱠᱟᱱᱟᱭ, ᱱᱤᱡᱮᱨ ᱡᱟᱶᱟᱭ ᱪᱷᱟᱰᱟ ᱮᱴᱟᱜ ᱥᱟᱶ ᱥᱩᱞᱩᱠ ᱥᱟᱹᱜᱟᱹᱭ ᱫᱚᱦᱚᱭᱟ, ᱚᱱᱟ ᱢᱟ ᱟᱹᱰᱤ ᱠᱷᱟᱨᱟᱯ ᱡᱤᱱᱤᱥ ᱠᱟᱱᱟ᱾ ᱱᱚᱜᱼᱚ ᱱᱚᱝᱠᱟᱱ ᱡᱤᱱᱤᱥ ᱠᱚ, ᱱᱚᱣᱟ ᱢᱤᱫᱴᱟᱝ ᱟᱵᱚᱣᱟᱜ ᱥᱳᱥᱟᱭᱴᱤ ᱨᱮᱭᱟᱜ ᱢᱤᱫᱴᱟᱝ ᱥᱟᱢᱟᱡᱤᱠ ᱱᱚᱣᱟ ᱫᱚ ᱟᱹᱰᱤᱜᱟᱱ ᱠᱷᱟᱨᱟᱯ ᱡᱤᱱᱤᱥ ᱠᱟᱱᱟ᱾ ᱱᱚᱣᱟ ᱠᱚᱦᱚᱸ ᱧᱮᱞᱚᱜ ᱠᱟᱱᱟ, ᱵᱟᱝ ᱧᱮᱞ ᱫᱚ ᱵᱟᱝᱟ᱾ ᱛᱮᱦᱮᱧ ᱠᱟᱛᱷᱟ ᱢᱮᱱ ᱨᱟᱠᱟᱵ ᱛᱮᱜᱮ ᱦᱩᱭᱩᱜ ᱠᱟᱱᱟ᱾ ᱱᱚᱣᱟ ᱠᱚ ᱪᱮᱛᱟᱱ ᱨᱮ ᱡᱟᱦᱟᱸ ᱡᱤᱱᱤᱥ ᱠᱚ ᱱᱟᱦᱟᱜ ᱵᱟᱹᱲᱤᱡᱚᱜ ᱠᱟᱱᱟ, ᱚᱱᱟ ᱠᱚ ᱠᱟᱛᱷᱟ ᱢᱟ ᱨᱚᱲ ᱨᱟᱠᱟᱵ ᱦᱩᱭᱩᱜ ᱠᱟᱱᱟ᱾ ᱟᱨ ᱚᱱᱟ ᱠᱚᱫᱚ ᱟᱞᱚᱵᱚᱱ ᱠᱟᱹᱢᱤ ᱢᱟ ᱢᱮᱱᱛᱮ ᱤᱧᱟᱹᱜ ᱤᱱᱯᱷᱚᱨᱢᱮᱥᱚᱱ ᱫᱚ᱾ ᱟᱨ ᱡᱩᱫᱤ ᱱᱚᱝᱠᱟ ᱵᱚᱱ ᱠᱟᱹᱢᱤ ᱤᱫᱤᱭᱟ, ᱟᱵᱚ ᱫᱤᱱᱠᱮ ᱫᱤᱱ ᱟᱵᱚ ᱮᱴᱟᱜ ᱥᱟᱶᱛᱟ ᱨᱤᱱ, ᱮᱴᱟᱜ ᱡᱟᱹᱛ ᱨᱤᱱ ᱦᱚᱲ ᱟᱵᱚ ᱠᱚ ᱞᱟᱸᱫᱟ ᱟᱵᱚᱱᱟ ᱟᱨ ᱟᱹᱰᱤ ᱠᱚ ᱦᱟᱹᱥᱤ ᱩᱰᱨᱟᱹᱣ ᱵᱚᱱᱟ᱾ ᱟᱯᱮ ᱥᱟᱱᱛᱟᱲ ᱫᱚ ᱱᱚᱜᱼᱚ ᱱᱚᱝᱠᱟ᱾ ᱟᱪᱪᱷᱟ, ᱵᱟᱡᱟᱨ ᱨᱮ ᱟᱨ ᱪᱟᱞᱟᱣ ᱟᱠᱟᱱ ᱠᱩᱲᱤ ᱠᱚᱦᱚᱸ ᱟᱨ ᱠᱚᱲᱟ ᱠᱚᱦᱚᱸ, ᱡᱩᱫᱤ ᱵᱟᱡᱟᱨ ᱠᱟᱹᱢᱤ ᱵᱚᱱ ᱪᱟᱞᱟᱣᱮᱱ ᱜᱮᱭᱟ, ᱚᱸᱰᱮ ᱫᱚ ᱡᱚᱛᱚ ᱡᱟᱹᱛ ᱨᱤᱱ ᱦᱚᱲ ᱠᱚ ᱛᱟᱦᱮᱱᱟ, ᱥᱟᱱᱛᱟᱲ ᱥᱩᱢᱩᱝ ᱢᱟ ᱵᱟᱠᱚ ᱛᱟᱦᱮᱱᱟ, ᱮᱴᱟᱜ ᱡᱟᱹᱛ ᱨᱤᱱ ᱦᱚᱲ ᱦᱚᱸ ᱥᱟᱜᱟᱞ ᱥᱟᱜᱟᱞ ᱠᱚ ᱯᱮᱨᱮᱡ ᱠᱚᱣᱟ᱾ ᱟᱫᱚ ᱩᱱᱠᱩ ᱟᱛᱮ ᱟᱯᱮᱭᱟᱜ ᱡᱩᱨᱤᱯᱟᱹᱨᱤ ᱥᱟᱹᱜᱟᱹᱭ ᱫᱚ ᱛᱤᱥ ᱦᱚᱸ ᱟᱞᱚᱯᱮ ᱵᱮᱱᱟᱣᱟ᱾ ᱡᱟᱦᱟᱸ ᱛᱤᱱᱟᱹᱜ ᱜᱮ ᱪᱮᱨᱦᱟᱢ ᱧᱮᱞᱮ ᱠᱟᱱ, ᱡᱟᱦᱟᱸ ᱛᱤᱱᱟᱹᱜ ᱜᱮ ᱥᱤᱵᱤᱞᱟᱢ ᱠᱟᱱ, ᱡᱟᱦᱟᱸ ᱛᱤᱱᱟᱹᱜ ᱜᱮ ᱵᱮᱥᱮᱢ ᱵᱩᱡᱷᱟᱹᱣ ᱟᱠᱟᱫᱮ, ᱩᱱᱤ ᱥᱟᱶ ᱫᱚ ᱥᱤᱵᱤᱞ ᱥᱟᱹᱜᱟᱹᱭ ᱫᱚ ᱟᱞᱚᱢ ᱵᱮᱱᱟᱣᱟ᱾ ᱟᱨ ᱡᱩᱫᱤ ᱡᱩᱨᱤᱯᱟᱹᱨᱤ ᱥᱟᱹᱜᱟᱹᱭ ᱦᱚᱸᱢ ᱵᱮᱱᱟᱣᱮᱫᱼᱟ, ᱮᱱᱠᱷᱟᱱ ᱟᱢ ᱫᱚ ᱱᱟᱦᱟᱜ ᱥᱟᱱᱛᱟᱲ ᱥᱟᱶᱛᱟ ᱠᱷᱚᱱ ᱫᱚ ᱡᱟᱭᱡᱩᱜᱽ ᱞᱟᱹᱜᱤᱫ ᱮᱢ ᱪᱷᱩᱰᱟᱹᱨ ᱩᱛᱟᱹᱨᱚᱜᱼᱟ᱾ ᱟᱢ ᱫᱚ ᱱᱚᱣᱟ ᱥᱟᱱᱛᱟᱲ ᱥᱟᱶᱛᱟ, ᱨᱤᱞᱟᱹᱢᱟᱞᱟ ᱥᱟᱶᱛᱟ ᱠᱷᱚᱱ ᱫᱚ ᱡᱟᱡᱩᱜᱽ ᱞᱟᱹᱜᱤᱫ ᱮᱢ ᱪᱷᱩᱰᱟᱹᱨ ᱩᱛᱟᱹᱨᱚᱜ ᱠᱟᱱᱟ᱾ ᱵᱚᱸᱜᱟ ᱵᱩᱨᱩ ᱟᱢ ᱵᱟᱠᱚ ᱥᱚᱛ ᱥᱟᱹᱠᱷᱤᱭᱟᱹ ᱛᱟᱢᱟ, ᱟᱨ ᱥᱟᱶᱛᱟ ᱵᱟᱭ ᱦᱟᱛᱟᱣ ᱢᱮᱭᱟ ᱟᱢ ᱫᱚ ᱥᱟᱶᱛᱟ ᱨᱤᱱᱤᱡ ᱦᱚᱲ ᱢᱮᱱᱛᱮ᱾ ᱱᱚᱜᱼᱚ ᱱᱚᱝᱠᱟ ᱠᱚᱲᱟ ᱦᱚᱸ ᱟᱨ ᱠᱩᱲᱤ ᱦᱚᱸ ᱱᱚᱣᱟ ᱡᱤᱱᱤᱥ ᱠᱚ ᱟᱹᱰᱤ ᱠᱷᱟᱨᱟᱯ ᱜᱮᱭᱟ᱾ ᱟᱫᱚ ᱱᱚᱣᱟ ᱠᱚᱨᱮ ᱠᱷᱚᱱ ᱛᱤᱱᱟᱹᱜ ᱢᱟᱱᱟᱣ ᱵᱟᱛᱟᱣ ᱨᱮᱵᱚᱱ ᱛᱟᱦᱮᱱᱟ, ᱟᱵᱚᱣᱟᱜ ᱥᱩᱞᱩᱠ ᱥᱟᱶᱛᱟ, ᱟᱵᱚᱣᱟᱜ ᱥᱩᱞᱩᱠ ᱫᱷᱚᱨᱚᱢ, ᱥᱩᱞᱩᱠ ᱡᱟᱹᱛ, ᱟᱨ ᱱᱚᱣᱟ ᱠᱚ ᱱᱟᱯᱟᱭ ᱛᱮ ᱪᱮᱫ ᱞᱮᱠᱟ ᱨᱮᱵᱚᱱ ᱡᱚᱜᱟᱣ ᱡᱚᱛᱚᱱᱟ, ᱚᱱᱟᱜᱮ ᱱᱤᱛᱚᱜ ᱨᱤᱱ ᱯᱤᱲᱦᱤ ᱠᱚᱨᱮᱱ ᱦᱚᱲ ᱠᱚ ᱟᱹᱰᱤ ᱢᱟᱨᱟᱝ ᱤᱱᱯᱷᱚᱨᱢᱮᱥᱚᱱ ᱠᱟᱱᱟ᱾ ᱟᱨ ᱡᱟᱦᱟᱸ ᱱᱟᱦᱟᱜ ᱤᱠᱳᱱᱚᱢᱤᱠ ᱮᱟᱨᱱᱤᱝ, ᱢᱟᱱᱮ ᱠᱟᱹᱣᱰᱤ ᱟᱨᱱᱤᱝ ᱞᱟᱹᱜᱤᱫ ᱡᱟᱦᱟᱸ ᱵᱚᱱ ᱠᱟᱹᱢᱤ ᱠᱟᱱ ᱫᱚ, ᱟᱵᱚᱣᱟᱜ ᱡᱩᱫᱤ ᱢᱤᱫᱴᱟᱝ ᱟᱨᱱᱤᱝ ᱛᱟᱵᱚᱱ ᱴᱷᱤᱠ ᱜᱮ ᱛᱟᱦᱮᱱᱟ, ᱮᱱᱠᱷᱟᱱ ᱫᱚ ᱦᱟᱸᱜ ᱚᱱᱮᱧ ᱢᱮᱱ ᱠᱮᱫ ᱜᱷᱟᱨᱚᱸᱡᱽ ᱦᱚᱸ ᱴᱷᱤᱠ ᱜᱮ ᱪᱟᱞᱟᱜᱼᱟ᱾ ᱚᱲᱟᱜ ᱠᱚᱨᱮ ᱱᱮᱭᱟᱣ ᱨᱚᱯᱚᱲ ᱦᱚᱸ ᱵᱟᱭ ᱥᱤᱞᱜᱟᱹᱣ ᱜᱚᱫᱚᱜᱼᱟ ᱩᱱᱟᱹᱜ ᱞᱚᱜᱚᱱ ᱛᱮ᱾ ᱪᱮᱫ ᱮᱢ ᱫᱚᱨᱠᱟᱨᱚᱜ ᱠᱟᱱᱟ, ᱚᱱᱟᱢ ᱠᱤᱨᱤᱧ ᱜᱚᱫ ᱠᱮᱜᱼᱟ᱾ ᱟᱨ ᱡᱚᱛᱚ ᱡᱤᱱᱤᱥ ᱢᱟ ᱱᱟᱦᱟᱜ ᱠᱤᱨᱤᱧ ᱢᱟ ᱵᱟᱢ ᱫᱟᱲᱮᱭᱟᱜ ᱜᱮ, ᱮᱱᱦᱚᱸ ᱡᱟᱦᱟᱸ ᱢᱟᱱᱮ ᱢᱳᱥᱴ ᱱᱮᱥᱮᱥᱟᱨᱤ ᱡᱤᱱᱤᱥ ᱱᱟᱦᱟᱜ, ᱢᱟᱱᱮ ᱚᱛᱭᱟᱵᱚᱥᱭᱚᱠᱚ ᱡᱤᱱᱤᱥ ᱦᱚᱸ, ᱚᱱᱟ ᱱᱟᱦᱟᱜ ᱟᱹᱰᱤ ᱡᱚᱨᱩᱨᱤ ᱡᱤᱱᱤᱥ ᱦᱚᱸ, ᱚᱱᱟ ᱠᱚᱢ ᱠᱤᱨᱤᱧ ᱫᱟᱲᱮᱭᱟᱜ ᱜᱮᱭᱟ᱾ ᱟᱨ ᱱᱚᱰᱮ ᱛᱮᱦᱮᱧ ᱩᱛᱩ ᱢᱮᱱᱟᱜ ᱠᱷᱟᱱ ᱫᱚ ᱵᱩᱞᱩᱝ ᱵᱟᱹᱱᱩᱜᱼᱟ, ᱵᱩᱞᱩᱝ ᱢᱮᱱᱟᱜ ᱠᱷᱟᱱ ᱫᱚ ᱥᱩᱱᱩᱢ ᱵᱟᱹᱱᱩᱜᱼᱟ, ᱥᱟᱵᱚᱱ ᱵᱟᱹᱱᱩᱜᱼᱟ ᱠᱷᱟᱱ ᱫᱚ ᱥᱩᱱᱩᱢ ᱵᱟᱹᱱᱩᱜᱼᱟ᱾ ᱱᱚᱜᱼᱚ ᱱᱚᱝᱠᱟᱱ ᱡᱤᱱᱤᱥ ᱠᱚᱫᱚ ᱟᱫᱚ ᱩᱱᱟᱹᱜ ᱟᱱᱟᱴ ᱨᱮ ᱵᱟᱢ ᱧᱩᱨᱩᱜᱼᱟ᱾ ᱟᱵᱚ ᱡᱩᱫᱤ ᱴᱷᱤᱠ ᱜᱮᱵᱚᱱ ᱠᱟᱹᱢᱤᱭᱟ, ᱮᱱᱠᱷᱟᱱ ᱫᱚ ᱱᱟᱦᱟᱜ ᱯᱩᱭᱥᱟᱹ ᱫᱚ ᱟᱵᱚ ᱪᱟᱹᱥᱤ ᱦᱚᱲ ᱦᱚᱸ ᱩᱱᱟᱹᱜ ᱫᱚ ᱵᱟᱵᱚᱱ ᱦᱟᱨᱠᱮᱛᱚᱜᱼᱟ᱾ ᱟᱨ ᱪᱟᱹᱠᱨᱤ ᱦᱚᱲ ᱠᱚᱣᱟᱜ ᱠᱟᱛᱷᱟ ᱢᱟ, ᱩᱱᱠᱩ ᱢᱟ ᱴᱷᱤᱠ ᱜᱮᱠᱚ ᱪᱚᱲᱟᱣᱟ, ᱮᱱᱛᱮ ᱨᱮᱦᱚᱸ ᱪᱟᱹᱠᱨᱤ ᱦᱚᱲ ᱦᱚᱸ ᱪᱟᱹᱥᱤ ᱦᱚᱲ ᱴᱷᱮᱱ ᱟᱹᱰᱤᱜᱟᱱ ᱟᱡ ᱱᱤᱨᱵᱷᱚᱨ ᱠᱟᱛᱮ ᱜᱮ ᱛᱟᱦᱮᱱᱟᱭ᱾ ᱴᱟᱠᱟ ᱫᱚ ᱪᱮᱫ? ᱴᱟᱠᱟ ᱫᱚ ᱱᱟᱦᱟᱜ ᱡᱚᱢᱟ? ᱵᱟᱝᱟ᱾ ᱪᱟᱹᱠᱨᱤ ᱦᱚᱲ ᱦᱚᱸ ᱪᱟᱹᱥᱤ ᱦᱚᱲ ᱴᱷᱮᱱ ᱟᱹᱰᱤᱜᱟᱱᱮ ᱱᱤᱨᱵᱷᱚᱨᱚᱜᱼᱟ᱾ ᱟᱵᱚ ᱫᱚ ᱪᱟᱹᱠᱨᱤ ᱥᱟᱶᱛᱮ ᱯᱟᱨᱴ ᱴᱟᱭᱤᱢ ᱫᱚᱵᱚᱱ ᱠᱟᱹᱢᱤ ᱜᱮᱭᱟ, ᱪᱟᱥ ᱜᱮᱭᱟᱵᱚᱱ᱾ ᱪᱤᱠᱟᱹᱛᱮ ᱟᱭᱳᱼᱵᱟᱵᱟ ᱢᱟᱲᱟᱝ ᱠᱚ ᱪᱟᱥ ᱟᱠᱟᱜᱼᱟ ᱟᱨ ᱟᱵᱚᱣᱟᱜ ᱚᱛ ᱦᱟᱥᱟ ᱢᱮᱱᱟᱜᱼᱟ, ᱟᱵᱚ ᱫᱚ ᱵᱟᱵᱚᱱ ᱨᱮᱸᱜᱮᱡᱼᱟ ᱦᱩᱱᱟᱹᱝ ᱥᱟᱱᱛᱟᱲ ᱫᱚ᱾ ᱥᱟᱱᱛᱟᱲ ᱫᱚ ᱟᱵᱚ ᱟᱵᱚ ᱛᱮᱜᱮ ᱵᱚᱱ ᱨᱮᱸᱜᱮᱡᱚᱜ ᱠᱟᱱᱟ᱾ ᱛᱮᱦᱮᱧ ᱫᱟᱹᱞ ᱩᱛᱩ ᱥᱟᱱᱟᱢ ᱠᱟᱱᱟ, ᱫᱟᱹᱞ ᱵᱚ ᱪᱟᱥ ᱟᱠᱟᱜᱼᱟ᱾ ᱟᱨ ᱵᱮᱸᱜᱟᱲ ᱵᱤᱞᱟᱹᱛᱤ ᱡᱚᱢ ᱥᱟᱱᱟ ᱠᱚᱣᱟ, ᱵᱮᱸᱜᱟᱲ ᱵᱤᱞᱟᱹᱛᱤ ᱦᱚᱸᱵᱚᱱ ᱪᱟᱥ ᱫᱟᱲᱮᱭᱟᱜ ᱠᱟᱱᱟ᱾ ᱚᱱᱮ ᱚᱱᱠᱟᱱ ᱠᱟᱛᱷᱟ᱾ ᱟᱨ ᱡᱚᱛᱚᱣᱟᱜ ᱜᱮ ᱪᱟᱥ ᱛᱮᱜᱮ ᱟᱵᱚ ᱫᱚᱵᱚᱱ ᱧᱟᱢ ᱫᱟᱲᱮᱭᱟᱜ ᱠᱷᱟᱱ, ᱠᱷᱟᱹᱞᱤ ᱵᱩᱞᱩᱝ, ᱵᱟᱹᱛᱤ ᱥᱩᱱᱩᱢ, ᱱᱚᱣᱟ ᱡᱤᱱᱤᱥ ᱠᱚ ᱪᱟᱥ ᱵᱟᱝ ᱜᱟᱱᱚᱜ ᱠᱟᱱᱛᱮ ᱱᱚᱣᱟ ᱵᱟᱵᱚᱱ ᱤᱭᱟᱹ ᱫᱟᱲᱮᱭᱟᱜᱼᱟ, ᱤᱱᱟᱹ ᱡᱤᱱᱤᱥ ᱠᱚ ᱵᱚᱱ ᱠᱤᱨᱤᱧᱟ ᱦᱩᱱᱟᱹᱝ᱾ ᱟᱨ ᱞᱩᱜᱽᱲᱤ ᱞᱟᱯᱚ ᱠᱚᱵᱚᱱ ᱠᱤᱨᱤᱧᱟ, ᱟᱨ ᱤᱱᱟᱹ ᱠᱚᱫᱚ ᱵᱚᱱ ᱠᱤᱨᱤᱧ ᱜᱮᱭᱟ᱾ ᱟᱨ ᱱᱚᱜᱼᱚ ᱱᱚᱝᱠᱟᱱ ᱡᱤᱱᱤᱥ ᱠᱚ ᱟᱹᱛᱩ ᱚᱲᱟᱜ ᱠᱚᱨᱮ ᱡᱩᱫᱤ, ᱟᱨ ᱚᱱᱟ ᱟᱹᱰᱤ ᱫᱚ ᱵᱟᱠᱚ ᱨᱮᱸᱜᱮᱡᱼᱟ᱾ ᱡᱟᱦᱟᱸᱭ ᱠᱚ ᱱᱟᱦᱟᱜ, ᱡᱟᱦᱟᱸ ᱟᱹᱛᱩ ᱨᱤᱱ ᱚᱲᱟᱜ ᱦᱚᱲ ᱠᱚ ᱰᱷᱮᱨ ᱵᱟᱠᱚ ᱨᱮᱸᱜᱮᱡᱼᱟ, ᱚᱱᱟ ᱟᱹᱛᱩ ᱨᱮᱫᱚ ᱟᱠᱚ ᱵᱷᱤᱛᱨᱤ ᱨᱮ, ᱟᱹᱛᱩ, ᱚᱱᱟ ᱴᱚᱞᱟ ᱨᱤᱱ ᱦᱚᱲ ᱵᱷᱤᱛᱨᱤ ᱨᱮ ᱩᱱᱟᱹᱜ ᱱᱮᱭᱟᱣ ᱨᱚᱯᱚᱲ ᱵᱟᱭ ᱦᱩᱭᱩᱜᱼᱟ᱾ ᱪᱮᱫ ᱞᱟᱹᱜᱤᱫ? ᱚᱱᱟ ᱫᱚ ᱩᱱᱠᱩᱣᱟᱜ ᱢᱟ ᱤᱠᱳᱱᱚᱢᱤᱠᱟᱞ ᱠᱚᱱᱰᱤᱥᱚᱱ ᱯᱨᱟᱭ ᱴᱷᱤᱠ ᱜᱮ ᱪᱟᱹᱞᱩᱜ ᱠᱟᱱᱟ ᱛᱚ᱾ ᱡᱟᱦᱟᱸᱭ ᱱᱟᱦᱟᱜ ᱟᱡᱟᱜ ᱜᱷᱟᱨᱚᱸᱡᱽ ᱱᱟᱦᱟᱜ ᱴᱷᱤᱠ ᱵᱷᱟᱵᱽ ᱨᱮ ᱵᱟᱭ ᱪᱟᱞᱟᱜ ᱠᱟᱱᱟ, ᱟᱨ ᱢᱤᱫᱴᱟᱝ ᱮ ᱧᱮᱞᱮ ᱠᱟᱱᱟ ᱟᱡ ᱠᱷᱚᱱ ᱫᱚ ᱠᱟᱹᱡ ᱞᱟᱭᱤᱯᱷ ᱥᱴᱟᱭᱤᱞ ᱛᱟᱭ ᱴᱷᱤᱠ ᱜᱮ ᱢᱮᱱᱴᱮᱱ ᱮᱜᱼᱟ, ᱩᱱᱤ ᱪᱮᱛᱟᱱ ᱨᱮ ᱟᱡᱟᱜ ᱦᱤᱸᱥᱟᱹ ᱥᱩᱭᱟᱹ ᱢᱚᱱᱳᱵᱷᱟᱵ ᱦᱤᱡᱩᱜᱼᱟ᱾ ᱟᱫᱚ ᱱᱚᱣᱟ ᱡᱤᱱᱤᱥ ᱠᱚ ᱟᱡ ᱡᱩᱫᱤ ᱴᱷᱤᱠ ᱜᱮᱠᱚ ᱪᱚᱲᱟᱪᱩᱲᱤᱜᱼᱟ, ᱮᱱᱠᱷᱟᱱ ᱩᱱᱟᱹᱜ ᱫᱚ ᱱᱟᱦᱟᱜ ᱥᱩᱭᱟᱹ ᱢᱚᱱᱳᱵᱷᱟᱵ ᱵᱟᱭ ᱛᱟᱦᱮᱱᱟ᱾ ᱟᱨ ᱱᱚᱰᱮ ᱵᱚᱱ ᱧᱮᱞ ᱠᱚᱣᱟ, ᱰᱟᱹᱱ ᱦᱚᱸᱠᱚ ᱠᱚᱢᱚᱜᱼᱟ, ᱚᱴᱳᱢᱮᱴᱤᱠ ᱰᱟᱹᱱ ᱦᱚᱸᱠᱚ ᱠᱚᱢᱚᱜᱼᱟ᱾ ᱪᱮᱫ ᱞᱟᱹᱜᱤᱫ? ᱩᱱᱠᱩ ᱢᱟ ᱥᱩᱭᱟᱹ ᱢᱚᱱᱳᱵᱷᱟᱵ ᱵᱟᱭ ᱟᱹᱜᱩ ᱠᱮᱫ ᱠᱷᱟᱱ ᱜᱮ ᱩᱱᱤ ᱪᱮᱛᱟᱱ ᱨᱮ ᱵᱟᱹᱲᱤᱡ ᱱᱚᱡᱚᱨ ᱛᱟᱭ ᱵᱟᱭ ᱫᱚᱦᱚᱭᱟ᱾ ᱚᱱᱮ ᱚᱱᱠᱟᱱ᱾ ᱟᱨ ᱟᱡ ᱦᱚᱸ ᱡᱩᱫᱤ ᱵᱮᱥ ᱫᱷᱟᱨᱟ ᱜᱮ ᱪᱚᱲᱟᱜ ᱠᱟᱱᱟᱭ, ᱪᱟᱥᱮᱜᱼᱟᱭ ᱦᱟᱱᱟ ᱱᱟᱣᱟ, ᱦᱚᱲ ᱞᱮᱠᱟ ᱦᱟᱥᱟ ᱛᱟᱭ ᱰᱷᱮᱨ ᱵᱟᱹᱱᱩᱜᱼᱟ, ᱮᱱᱦᱚᱸ ᱦᱟᱱᱟ ᱱᱟᱣᱟ ᱵᱮᱸᱜᱟᱲ ᱵᱤᱞᱟᱹᱛᱤ ᱠᱚ ᱪᱟᱥ ᱠᱟᱛᱮ, ᱯᱚᱨᱤᱵᱟᱨ ᱡᱤᱱᱤᱥ ᱠᱚ ᱪᱟᱥ ᱠᱟᱛᱮ ᱠᱤᱪᱷᱤ ᱯᱩᱭᱥᱟᱹ ᱫᱚᱭ ᱨᱳᱡᱽᱜᱟᱨᱮᱫ ᱜᱮᱭᱟ᱾ ᱮᱱᱠᱷᱟᱱ ᱞᱩᱜᱽᱲᱤ ᱞᱟᱯᱚ ᱦᱚᱸᱭ ᱠᱤᱨᱤᱧ ᱫᱟᱲᱮᱭᱟᱜ ᱠᱟᱱᱟ, ᱥᱩᱱᱩᱢ ᱵᱩᱞᱩᱝ ᱦᱚᱸᱭ ᱠᱤᱨᱤᱧ ᱫᱟᱲᱮᱭᱟᱜ ᱠᱟᱱᱟ, ᱥᱟᱥᱟᱝ ᱢᱚᱥᱞᱟ ᱦᱚᱸᱭ ᱠᱤᱨᱤᱧ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟᱱ ᱡᱤᱱᱤᱥ ᱠᱚ, ᱮᱱᱠᱷᱟᱱ ᱩᱱᱟᱹᱜ ᱫᱚ ᱱᱟᱦᱟᱜ ᱵᱟᱭ ᱤᱭᱟᱹᱜᱼᱟ, ᱮᱱᱠᱷᱟᱱ ᱩᱱᱤ ᱫᱚ ᱠᱩᱢᱵᱽᱲᱩ ᱥᱮᱫ ᱫᱚ ᱟᱡᱟᱜ ᱢᱚᱱᱳᱵᱷᱟᱵ ᱵᱟᱭ ᱫᱟᱹᱲᱟ᱾ ᱱᱚᱜᱼᱚ ᱱᱚᱝᱠᱟ ᱠᱩᱢᱵᱽᱲᱩ ᱦᱚᱸ ᱪᱟᱵᱟᱜᱼᱟ, ᱰᱟᱹᱱ ᱦᱚᱸᱠᱚ ᱪᱟᱵᱟᱜᱼᱟ, ᱟᱨ ᱦᱤᱸᱥᱟᱹ ᱥᱩᱭᱟᱹ ᱦᱚᱸ ᱪᱟᱵᱟᱜᱼᱟ, ᱟᱨ ᱟᱹᱛᱩ ᱨᱮ ᱥᱩᱞᱩᱠ ᱵᱚᱱ ᱛᱟᱦᱮᱱᱟ᱾ ᱱᱚᱜᱼᱚ ᱱᱚᱣᱟ ᱠᱚᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱭᱟᱜ ᱤᱱᱯᱷᱚᱨᱢᱮᱥᱚᱱ ᱠᱚᱫᱚ᱾ ᱟᱨ ᱠᱟᱛᱷᱟ ᱢᱟ ᱰᱷᱮᱨ ᱜᱮᱭᱟ, ᱟᱨᱦᱚᱸ ᱫᱟᱨᱟᱭ ᱫᱷᱟᱣ ᱵᱷᱤᱰᱤᱭᱳ ᱠᱚᱨᱮ ᱡᱟᱹᱥᱛᱤ ᱠᱮ ᱡᱟᱹᱥᱛᱤ ᱱᱚᱝᱠᱟᱱᱟᱜ ᱠᱟᱛᱷᱟ ᱠᱚᱜᱮ ᱟᱹᱜᱩ ᱠᱟᱛᱮᱧ ᱦᱤᱡᱩᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾